ᱥᱟᱱᱟᱢ ᱠᱚᱜᱮ ᱡᱚᱦᱟᱨ᱾ ᱛᱮᱦᱮᱧ ᱫᱚ ᱟᱵᱚ ᱪᱮᱫ ᱯᱞᱟᱱᱮᱴ ᱱᱮᱢᱥ ᱟᱨ ᱵᱟᱠᱷᱟᱱ ᱮᱸᱜᱮᱞ ᱠᱚᱣᱟᱜ ᱧᱩᱛᱩᱢ ᱵᱚᱱ ᱯᱟᱲᱦᱟᱜᱼᱟ᱾ ᱟᱵᱚ ᱫᱚ ᱥᱟᱱᱛᱟᱲ ᱛᱮᱫᱚ ᱪᱤᱞᱤ ᱵᱚᱱ, ᱯᱞᱟᱱᱮᱴᱥ ᱱᱮᱢ, ᱡᱟᱦᱟᱸ ᱵᱚᱱ ᱯᱞᱟᱱᱮᱴ, ᱜᱨᱚᱦᱚ, ᱩᱱᱠᱩ ᱫᱚ ᱟᱵᱚ ᱫᱚ ᱜᱨᱚᱦᱚ᱾ ᱟᱵᱚ ᱫᱚ ᱪᱮᱫ ᱥᱟᱱᱛᱟᱲ ᱛᱮᱫᱚ ᱵᱚᱱ ᱢᱮᱱᱟ? ᱮᱸᱜᱮᱞ ᱠᱚᱣᱟᱜ ᱧᱩᱛᱩᱢ ᱟᱨ ᱵᱟᱝ ᱮᱸᱜᱮᱞ᱾ ᱜᱨᱚᱦᱚ ᱢᱟᱱᱮ ᱫᱚ ᱟᱵᱚ ᱫᱚ ᱮᱸᱜᱮᱞ ᱵᱚᱱ ᱢᱮᱱᱟ᱾ ᱮᱸᱜᱮᱞ ᱠᱚᱣᱟᱜ ᱧᱩᱛᱩᱢ ᱫᱚ ᱪᱮᱫ ᱠᱚ ᱠᱟᱱᱟ, ᱚᱱᱟ ᱛᱮᱦᱮᱧ ᱫᱚᱵᱚᱱ ᱵᱟᱲᱟᱭ ᱧᱚᱜ ᱞᱮᱜᱮ᱾ ᱱᱚᱣᱟ ᱫᱚ ᱞᱟᱥᱮᱨ ᱦᱟᱛᱟᱝ ᱟᱨ ᱵᱟᱝ ᱡᱤᱠᱮ ᱞᱮᱠᱟᱛᱮ ᱱᱚᱣᱟ ᱫᱚᱵᱚᱱ ᱵᱟᱲᱟᱭᱟ᱾ ᱱᱚᱣᱟ ᱫᱚ ᱡᱤᱠᱮ ᱠᱚᱨᱮ ᱧᱩᱨᱩᱜᱼᱟ, ᱞᱟᱥᱮᱨ ᱦᱟᱛᱟᱝ ᱵᱚᱦᱤ ᱠᱚ ᱢᱮᱱᱟ᱾ ᱡᱤᱠᱮ ᱫᱚ ᱟᱵᱚ ᱫᱚ ᱞᱟᱥᱮᱨ ᱦᱟᱛᱟᱝ ᱵᱚᱱ ᱢᱮᱱᱮᱜᱼᱟ, ᱚᱱᱟ ᱞᱮᱠᱟᱛᱮ ᱧᱩᱨᱩᱜᱼᱟ᱾ ᱟᱵᱚ ᱫᱚ ᱯᱨᱚᱛᱷᱚᱢ ᱫᱚ ᱪᱮᱫ ᱵᱚᱱ ᱪᱤᱠᱟᱹᱭᱟ? ᱯᱨᱚᱛᱷᱚᱢ ᱫᱚ ᱦᱩᱭᱩᱜ ᱠᱟᱱᱟ ᱮᱞᱟᱝ, ᱮᱞᱟᱝ ᱮᱸᱜᱮᱞ᱾ ᱮᱞᱟᱝ ᱮᱸᱜᱮᱞ ᱫᱚ ᱩᱲᱤᱭᱟᱹ ᱛᱮᱫᱚ ᱦᱩᱭᱩᱜ ᱠᱟᱱᱟ ᱵᱩᱫᱷᱚ ᱜᱨᱚᱦᱚ ᱵᱚᱱ ᱢᱮᱱᱟ᱾ ᱛᱟᱨᱯᱚᱨᱮ ᱤᱝᱞᱤᱥ ᱛᱮᱫᱚ ᱦᱩᱭᱩᱜ ᱠᱟᱱᱟ ᱢᱚᱨᱠᱤᱭᱩᱨᱤ᱾ ᱛᱟᱨᱯᱚᱨᱮ ᱴᱤᱨᱟᱹ, ᱴᱤᱨᱟᱹ ᱮᱸᱜᱮᱞ ᱫᱚ ᱩᱱᱤ ᱫᱚ ᱥᱩᱠᱨᱚ ᱜᱨᱚᱦᱚ ᱵᱚᱱ ᱢᱮᱛᱟᱭ ᱠᱟᱱᱟ, ᱟᱨ ᱩᱱᱤ ᱫᱚ ᱵᱟᱝ ᱵᱷᱮᱱᱩᱥ ᱤᱝᱞᱤᱥ ᱛᱮᱫᱚ᱾ ᱚᱱᱟ ᱯᱚᱨᱮ ᱫᱚ ᱦᱩᱭᱩᱜ ᱠᱟᱱᱟ ᱫᱷᱟᱹᱨᱛᱤ, ᱫᱷᱟᱹᱨᱛᱤ ᱮᱸᱜᱮᱞ, ᱩᱱᱤ ᱫᱚ ᱩᱲᱤᱭᱟ ᱛᱮᱫᱚ ᱵᱚᱱ ᱢᱮᱛᱟᱭ ᱠᱟᱱᱟ ᱯᱨᱤᱛᱷᱤᱵᱤ ᱜᱨᱚᱦᱚ, ᱟᱨ ᱤᱝᱞᱤᱥ ᱛᱮᱫᱚ ᱟᱨᱛᱷ᱾ ᱛᱟᱨᱯᱚᱨᱮ ᱚᱱᱟ ᱯᱚᱨᱮ ᱫᱚ ᱦᱩᱭᱩᱜ ᱠᱟᱱᱟ ᱵᱚᱸᱜᱟ, ᱵᱚᱸᱜᱟ ᱮᱸᱜᱮᱞ, ᱚᱱᱟ ᱫᱚ ᱦᱩᱭᱩᱜ ᱠᱟᱱᱟ ᱢᱚᱝᱜᱚᱞ ᱜᱨᱚᱦᱚ, ᱛᱟᱨᱯᱚᱨᱮ ᱚᱱᱟ ᱫᱚ ᱵᱟᱝᱟ, ᱟᱨ ᱢᱟᱨᱥ, ᱢᱟᱨᱥ ᱵᱚᱱ ᱢᱮᱛᱟᱭ ᱠᱟᱱᱟ᱾ ᱛᱟᱨᱯᱚᱨᱮ ᱚᱱᱟ ᱯᱚᱨᱮ ᱫᱚ ᱦᱩᱭᱩᱜ ᱠᱟᱱᱟ ᱨᱟᱡᱽ, ᱨᱟᱡᱽ ᱮᱸᱜᱮᱞ ᱟᱨ ᱵᱟᱝ ᱨᱟᱡᱟ ᱦᱚᱸᱵᱚᱱ ᱢᱮᱱᱮᱜᱼᱟ᱾ ᱩᱱᱤ ᱫᱚ ᱵᱨᱤᱦᱚᱥᱯᱚᱛᱤ ᱵᱚᱱ ᱢᱮᱛᱟᱭ ᱠᱟᱱᱟ ᱜᱨᱚᱦᱚ, ᱩᱱᱤ ᱫᱚ ᱤᱝᱞᱤᱥ ᱫᱚ ᱡᱩᱯᱤᱴᱟᱨ, ᱡᱟᱦᱟᱸᱭ ᱠᱚ ᱢᱮᱛᱟᱭ ᱠᱟᱱᱟ ᱡᱩᱯᱤᱴᱟᱨ᱾ ᱛᱟᱨᱯᱚᱨᱮ ᱚᱱᱟ ᱯᱚᱨᱮ ᱫᱚ ᱦᱩᱭᱩᱜ ᱠᱟᱱᱟ ᱢᱟᱨᱥᱟᱞ ᱮᱸᱜᱮᱞ, ᱩᱱᱤ ᱫᱚ ᱥᱚᱱᱤ ᱜᱨᱚᱦᱚ ᱵᱚᱱ ᱢᱮᱛᱟᱭ ᱠᱟᱱᱟ ᱟᱨ ᱵᱟᱝ ᱥᱚᱴᱚᱨᱱ ᱤᱝᱞᱤᱥ ᱛᱮᱫᱚ᱾ ᱚᱱᱟ ᱯᱚᱨᱮ ᱫᱚ ᱦᱩᱭᱩᱜ ᱠᱟᱱᱟ ᱫᱷᱤᱨᱤ ᱮᱸᱜᱮᱞ, ᱩᱱᱤ ᱫᱚ ᱤᱭᱩᱨᱮᱱᱟᱥ, ᱦᱮᱸ, ᱤᱭᱩᱨᱮᱱᱟᱥ ᱜᱨᱚᱦᱚ ᱵᱚᱱ ᱢᱮᱛᱟᱭ ᱠᱟᱱᱟ ᱟᱨ ᱵᱟᱝ ᱩᱱᱤ ᱫᱚ ᱤᱝᱞᱤᱥ ᱛᱮᱦᱚᱸ ᱤᱭᱩᱨᱮᱱᱟᱥ ᱜᱮ᱾ ᱛᱟᱨᱯᱚᱨᱮ ᱚᱱᱟ ᱯᱚᱨᱮ ᱩᱱᱤ ᱫᱚ ᱵᱷᱩᱛ ᱮᱸᱜᱮᱞ ᱫᱚ ᱪᱮᱫ ᱵᱚᱱ, ᱱᱮᱯᱪᱩᱱ ᱵᱚᱱ ᱢᱮᱛᱟᱭ ᱠᱟᱱᱟ᱾ ᱩᱱᱤ ᱫᱚ ᱱᱮᱯᱪᱩᱱ ᱜᱨᱚᱦᱚ, ᱚᱸᱰᱮ ᱱᱮᱯᱪᱩᱱ᱾ ᱯᱞᱩᱴᱳ ᱜᱨᱚᱦᱚ ᱫᱚ ᱩᱱᱤ ᱫᱚ ᱪᱮᱫ ᱵᱚᱱ ᱢᱮᱛᱟᱭᱟ? ᱰᱣᱟᱨᱯ, ᱰᱣᱟᱨᱯ ᱯᱞᱟᱱᱮᱴ ᱢᱤᱫᱴᱮᱡ ᱵᱚᱱ ᱢᱮᱛᱟᱭᱟ, ᱩᱱᱤ ᱫᱚᱭ ᱟᱫ ᱟᱠᱟᱱᱟ᱾ ᱚᱱᱟ ᱠᱷᱟᱹᱛᱤᱨ ᱰᱣᱟᱨᱯ ᱯᱞᱟᱱᱮᱴ ᱢᱮᱛᱟᱭ ᱩᱱᱤ ᱫᱚ ᱯᱞᱩᱴᱳ, ᱩᱱᱤ ᱡᱚᱢ ᱨᱟᱡᱟ, ᱩᱱᱤ ᱡᱟᱦᱟᱸᱭ ᱪᱮ, ᱩᱱᱤ ᱫᱚ ᱰᱣᱟᱨᱯ ᱯᱞᱟᱱᱮᱴ ᱟᱫ ᱟᱠᱟᱱᱟᱭ ᱱᱟᱦᱟᱜ ᱜᱨᱚᱦᱚ ᱠᱷᱚᱱᱟᱜ ᱫᱚ, ᱯᱞᱟᱱᱮᱴ᱾ ᱟᱨ ᱱᱚᱣᱟ ᱠᱚ ᱩᱭᱦᱟᱹᱨ ᱞᱟᱹᱜᱤᱫ ᱫᱚ ᱢᱤᱫᱴᱤᱡ ᱥᱩᱛᱨᱚ ᱞᱮᱠᱟᱛᱮ ᱟᱨ ᱵᱟᱝ ᱢᱤᱫ ᱫᱷᱟᱣ ᱯᱮ ᱱᱚᱣᱟ ᱯᱮ ᱩᱭᱦᱟᱹᱨ ᱠᱮᱫ ᱠᱷᱟᱱ, ᱱᱚᱜᱼᱚ ᱱᱚᱣᱟ ᱡᱤᱱᱤᱥ ᱡᱟᱦᱟᱸ ᱯᱮ ᱧᱮᱞᱮᱫᱼᱟ ᱪᱮ, ᱱᱚᱣᱟ ᱯᱮ ᱩᱭᱦᱟᱹᱨ ᱠᱮᱫ ᱠᱷᱟᱱ ᱫᱚ ᱟᱹᱰᱤ ᱟᱞᱜᱟ ᱛᱮᱯᱮ ᱩᱭᱦᱟᱹᱨᱟ᱾ ᱪᱮᱫ ᱞᱮᱠᱟ? ᱩᱲᱤᱭᱟ ᱠᱚᱛᱮ ᱡᱟᱦᱟᱸ ᱞᱮᱠᱟ ᱫᱷᱚᱠᱨᱚ ᱵᱮᱲᱚ ᱛᱤᱱᱤ ᱥᱚᱱᱚᱴᱚ, ᱚᱱᱟ ᱞᱮᱠᱟᱜᱮ ᱱᱚᱣᱟ ᱫᱚ, ᱚᱱᱟ ᱫᱚ ᱩᱲᱤᱭᱟᱹ ᱛᱮ, ᱱᱚᱣᱟ ᱫᱚ ᱥᱟᱱᱛᱟᱲ ᱛᱮ ᱱᱚᱝᱠᱟᱧ ᱵᱮᱱᱟᱣ ᱟᱠᱟᱫᱼᱟ᱾ ᱱᱚᱣᱟ ᱫᱚ ᱦᱩᱭᱩᱜ ᱠᱟᱱᱟ, ᱵᱩᱦᱤ ᱠᱚᱨᱮ ᱫᱚ ᱱᱚᱝᱠᱟ ᱫᱚ ᱚᱞ ᱫᱚ ᱵᱟᱭ ᱚᱞ ᱠᱚᱜᱼᱟ᱾ ᱱᱚᱰᱮ ᱯᱮ ᱧᱮᱞᱟ, ᱱᱚᱣᱟ ᱵᱚᱠᱥ ᱵᱷᱤᱛᱤᱨ ᱨᱮ ᱡᱟᱦᱟᱸ ᱮᱢ ᱟᱠᱟᱱᱟ, ᱱᱚᱜᱼᱚᱭ ᱱᱚᱣᱟ ᱯᱮ ᱧᱮᱞᱮᱜᱼᱟ, ᱱᱚᱣᱟ ᱫᱚ ᱢᱤᱫᱴᱤᱡ ᱥᱩᱛᱨᱚ ᱞᱮᱠᱟᱛᱮ᱾ ᱱᱚᱣᱟ ᱡᱩᱫᱤ ᱯᱮ ᱩᱭᱦᱟᱹᱨ ᱠᱮᱫ ᱠᱷᱟᱱ, ᱮᱱᱠᱷᱟᱱ ᱫᱚ ᱱᱚᱣᱟ ᱮᱸᱜᱮᱞ ᱠᱚᱣᱟᱜ ᱧᱩᱛᱩᱢ ᱟᱨ ᱵᱟᱝ ᱯᱞᱟᱱᱮᱴᱥ ᱱᱮᱢ, ᱜᱨᱚᱦᱚ ᱠᱚᱣᱟᱜ ᱧᱩᱛᱩᱢ ᱯᱮ ᱟᱹᱰᱤ ᱟᱨᱟᱢ ᱛᱮᱯᱮ ᱢᱚᱱᱮ ᱯᱮ ᱫᱚᱦᱚ ᱫᱟᱲᱮᱭᱟᱜᱼᱟ᱾ ᱚᱱᱟ ᱫᱚ ᱦᱩᱭᱩᱜ ᱠᱟᱱᱟ, ᱮ ᱴᱤ ᱫᱷᱟᱹᱨᱛᱤ ᱵᱚ ᱨᱟᱡᱽᱢᱟ ᱫᱷᱤᱨᱤ ᱵᱚᱸᱜᱟ, ᱮ ᱴᱤ ᱫᱷᱟᱹᱨᱛᱤ ᱵᱚ ᱨᱟᱡᱽᱢᱟ ᱫᱷᱤᱨᱤ ᱵᱚᱸᱜᱟ᱾ ᱱᱚᱣᱟ ᱫᱚ ᱤᱭᱟᱹ ᱠᱟᱱᱟ, ᱱᱚᱣᱟ ᱫᱚ ᱥᱩᱛᱨᱚ ᱞᱮᱠᱟᱛᱮ, ᱱᱚᱣᱟ ᱠᱚᱫᱚ ᱵᱩᱦᱤ ᱠᱚᱨᱮ ᱫᱚ ᱵᱟᱭ ᱚᱞ ᱟᱠᱟᱱᱟ᱾ ᱱᱚᱣᱟ ᱫᱚ ᱱᱚᱝᱠᱟ ᱜᱤᱧ ᱵᱮᱱᱟᱣ ᱟᱠᱟᱫᱼᱟ᱾ ᱮ ᱴᱤ ᱫᱷᱟᱹᱨᱛᱤ ᱵᱚ ᱨᱟᱡᱽᱢᱟ ᱫᱷᱤᱨᱤ ᱵᱚᱸᱜᱟ, ᱮ ᱴᱤ ᱫᱷᱟᱹᱨᱛᱤ ᱵᱚ ᱨᱟᱡᱽᱢᱟ ᱫᱷᱤᱨᱤ ᱵᱚᱸᱜᱟ᱾ ᱪᱮᱫ ᱞᱮᱠᱟ ᱱᱚᱣᱟ ᱫᱚ ᱥᱩᱛᱨᱚ ᱟᱹᱰᱤ ᱞᱚᱜᱮ ᱦᱩᱭᱩᱜ ᱠᱟᱱᱟ, ᱮ ᱴᱤ ᱫᱷᱟᱹᱨᱛᱤ ᱵᱚ ᱨᱟᱡᱽᱢᱟ ᱫᱷᱤᱨᱤ ᱵᱚᱸᱜᱟ᱾ ᱮ ᱨᱮᱫᱚ ᱦᱩᱭᱩᱜ ᱠᱟᱱᱟ ᱮᱞᱟᱝ, ᱴᱤ ᱨᱮᱫᱚ ᱦᱩᱭᱩᱜ ᱠᱟᱱᱟ ᱴᱤᱨᱟᱹ᱾ ᱛᱟᱨᱯᱚᱨᱮ ᱫᱷᱟᱹᱨᱛᱤ ᱢᱟ ᱫᱷᱟᱹᱨᱛᱤ ᱜᱮ, ᱛᱟᱨᱯᱚᱨᱮ ᱵᱚ ᱨᱮᱫᱚ ᱦᱩᱭᱩᱜ ᱠᱟᱱᱟ ᱵᱚᱸᱜᱟ, ᱟᱨ ᱨᱟᱡᱽ, ᱨᱟᱡᱽ ᱢᱟ ᱨᱟᱡᱽ ᱜᱮ, ᱵᱟᱝᱠᱷᱟᱱ ᱨᱟᱡᱟ ᱦᱚᱸᱵᱚᱱ ᱢᱮᱱᱮᱫ ᱫᱚ ᱨᱟᱡᱽ, ᱨᱟᱡᱽ ᱦᱚᱸᱵᱚᱱ ᱢᱮᱱᱟ ᱟᱨ ᱨᱟᱡᱟ ᱦᱚᱸ ᱤᱱᱟᱹᱜᱮ᱾ ᱛᱟᱨᱯᱚᱨᱮ ᱚᱱᱟ ᱯᱚᱨᱮ ᱢᱟ, ᱮ ᱴᱤ ᱫᱷᱟᱹᱨᱛᱤ ᱵᱚ ᱨᱟᱡᱽ ᱢᱟ, ᱢᱟ ᱨᱮᱫᱚ ᱦᱩᱭᱩᱜ ᱠᱟᱱᱟ ᱢᱟᱨᱥᱟᱞ, ᱫᱷᱤᱨᱤ ᱟᱨ ᱵᱷᱩᱛ, ᱚᱱᱮ ᱚᱱᱠᱟ᱾ ᱮ ᱴᱤ ᱫᱷᱟᱹᱨᱛᱤ ᱵᱚ ᱨᱟᱡᱽ ᱢᱟ, ᱚᱠᱟ ᱞᱮᱠᱟ ᱟᱸᱡᱚᱢᱚᱜ ᱠᱟᱱᱟ? ᱟᱹᱰᱤ ᱱᱟᱯᱟᱭ ᱟᱸᱡᱚᱢᱚᱜ ᱠᱟᱱᱟ, ᱟᱹᱰᱤ ᱞᱚᱜᱮ ᱵᱚᱱ, ᱮ ᱴᱤ ᱫᱷᱟᱹᱨᱛᱤ ᱵᱚ ᱨᱟᱡᱽ ᱢᱟ ᱫᱷᱤᱨᱤ ᱵᱷᱩᱛ᱾ ᱮ ᱴᱤ, ᱪᱮᱫ ᱞᱮᱠᱟ ᱢᱚᱡᱟ ᱟᱸᱡᱚᱢᱚᱜ ᱠᱟᱱᱟ ᱪᱮ ᱵᱟᱝ? ᱮ ᱴᱤ ᱫᱷᱟᱹᱨᱛᱤ ᱵᱚ ᱨᱟᱡᱽ ᱢᱟ ᱫᱷᱤᱨᱤ ᱵᱷᱩᱛ᱾ ᱱᱚᱜᱼᱚᱭ ᱱᱚᱣᱟ ᱯᱮ ᱩᱭᱦᱟᱹᱨ ᱠᱮᱫ ᱠᱷᱟᱱ ᱟᱹᱰᱤ ᱞᱚᱜᱮ ᱯᱮ ᱩᱭᱦᱟᱹᱨᱟ᱾ ᱚᱱᱟ ᱯᱮ ᱴᱷᱤᱠᱟᱹ ᱠᱮᱫ ᱜᱮ᱾ ᱚᱱᱟ ᱡᱚᱢ ᱨᱟᱡᱟ ᱢᱟ ᱱᱤᱛᱚᱜ ᱢᱟ ᱵᱟᱹᱪᱩᱜ ᱮᱭᱟ᱾ ᱡᱚᱢ ᱨᱟᱡᱟ ᱫᱚ ᱩᱱᱤ ᱯᱞᱩᱴᱳ, ᱯᱞᱩᱴᱳ ᱫᱚ ᱱᱤᱛᱚᱜ ᱫᱚ ᱵᱟᱹᱪᱩᱜ ᱮᱭᱟ᱾ ᱮᱱᱠᱷᱟᱱ ᱟᱴᱴᱤ, ᱢᱟᱱᱮ 18ᱴᱤ ᱜᱨᱚᱦᱚ, ᱢᱟᱱᱮ ᱤᱨᱟᱹᱞ ᱜᱚᱴᱟᱝ, ᱛᱤᱱᱟᱹᱜ? ᱤᱨᱟᱹᱞ ᱜᱚᱴᱟᱝ ᱮᱸᱜᱮᱞ ᱢᱮᱱᱟᱜ ᱠᱚᱣᱟ ᱱᱤᱛᱚᱜ ᱫᱚ᱾ ᱟᱨ ᱯᱞᱩᱴᱳ ᱫᱚ ᱪᱤᱞᱤ ᱜᱨᱚᱦᱚ ᱠᱟᱱᱟᱭ? ᱩᱱᱤ ᱫᱚ ᱰᱣᱟᱨᱯᱷ ᱯᱞᱟᱱᱮᱴ, ᱩᱱᱤ ᱫᱚ ᱱᱤᱛᱚᱜ ᱫᱚᱭ ᱪᱷᱟᱱ ᱟᱠᱟᱱᱟ᱾ ᱩᱱᱤ ᱫᱚ ᱯᱞᱩᱴᱳ ᱨᱮᱫᱚ ᱯᱞᱟᱱᱮᱴ ᱨᱮᱫᱚ ᱵᱟᱭ ᱞᱮᱠᱷᱟᱜ ᱠᱟᱱᱟ ᱟᱨ ᱵᱟᱝ ᱮᱸᱜᱮᱞ ᱨᱮᱫᱚ ᱵᱟᱭ ᱞᱮᱠᱷᱟᱜ ᱠᱟᱱᱟ᱾ ᱛᱟᱨᱯᱚᱨᱮ ᱚᱱᱟ ᱯᱚᱨᱮ ᱪᱮᱫ ᱵᱚᱱ ᱧᱮᱞᱟ? ᱚᱱᱟ ᱯᱚᱨᱮ ᱫᱚ ᱪᱮᱫ ᱵᱚᱱ ᱧᱮᱞᱟ? ᱱᱚᱰᱮ ᱯᱮ ᱧᱮᱞ ᱜᱮᱭᱟ, ᱱᱚᱣᱟ ᱫᱚ ᱩᱱᱠᱩ ᱮᱸᱜᱮᱞ ᱠᱚᱣᱟᱜ ᱪᱤᱛᱟᱹᱨ ᱜᱮ, ᱟᱨ ᱵᱟᱝ ᱯᱞᱟᱱᱮᱴ, ᱩᱱᱠᱩᱣᱟᱜ ᱪᱤᱛᱟᱹᱨ ᱠᱟᱱᱟ ᱱᱚᱣᱟ ᱠᱚᱫᱚ, ᱚᱠᱚᱭ ᱚᱠᱟ ᱡᱟᱭᱜᱟ ᱨᱮ ᱦᱮᱱᱟᱭᱟ᱾ ᱱᱚᱣᱟ ᱯᱨᱚᱛᱷᱚᱢ ᱫᱚ ᱮᱞᱟᱝ, ᱮᱞᱟᱝ ᱫᱚ ᱱᱩᱭ ᱥᱩᱨ ᱨᱮ ᱦᱮᱱᱟᱭᱟ, ᱚᱱᱟ ᱠᱷᱟᱹᱛᱤᱨ ᱵᱟᱝ ᱫᱚ ᱮᱞᱟᱝ ᱠᱚ ᱧᱩᱛᱩᱢ ᱟᱠᱟᱫᱮᱭᱟ᱾ ᱛᱟᱨᱯᱚᱨᱮ ᱚᱱᱟ ᱫᱚ ᱢᱚᱨᱠᱩᱨᱤ, ᱵᱩᱫᱷᱚ ᱜᱨᱚᱦᱚ ᱡᱟᱦᱟᱸᱭ ᱵᱚᱱ ᱢᱮᱛᱟᱭ ᱠᱟᱱᱟ, ᱢᱚᱨᱠᱤᱭᱩᱨᱤ ᱵᱚᱱ ᱢᱮᱛᱟᱭ ᱠᱟᱱᱟ, ᱱᱩᱭ ᱫᱚ ᱪᱟᱸᱫᱚ ᱠᱷᱚᱱ ᱯᱩᱨᱟᱹ ᱥᱩᱨ ᱨᱮ ᱦᱮᱱᱟᱭᱟ᱾ ᱡᱚᱛᱚ ᱯᱞᱟᱱᱮᱴ, ᱡᱟᱦᱟᱸ ᱛᱤᱱᱟᱹᱜ ᱤᱨᱟᱹᱞ ᱜᱚᱴᱟᱝ ᱯᱞᱟᱱᱮᱴ ᱠᱷᱚᱱ ᱱᱩᱭ ᱫᱚ ᱡᱚᱛᱚ ᱠᱷᱚᱱᱟᱜ ᱥᱩᱨ ᱨᱮ ᱦᱮᱱᱟᱭᱟ᱾ ᱟᱨ ᱵᱟᱝ ᱟᱴᱷᱨᱚᱴᱤ ᱜᱨᱚᱦᱚ ᱢᱮᱱᱟᱜ ᱠᱚᱣᱟ ᱪᱮ, ᱚᱱᱟ ᱜᱨᱚᱦᱚ ᱠᱷᱚᱱᱟᱜ ᱱᱩᱭ ᱫᱚ ᱡᱚᱛᱚ ᱠᱷᱚᱱᱟᱜ ᱥᱩᱨ ᱨᱮ ᱦᱮᱱᱟᱭᱟ, ᱪᱟᱸᱫᱚ ᱥᱩᱨ ᱨᱮ ᱢᱮᱱᱟᱭᱟ᱾ ᱛᱟᱨᱯᱚᱨᱮ ᱚᱱᱟ ᱯᱚᱨᱮ ᱩᱱᱤ ᱫᱚ ᱯᱩᱭᱞᱩ ᱨᱮ ᱢᱮᱱᱟᱭᱟ, ᱯᱩᱭᱞᱩ ᱥᱩᱨ ᱨᱮᱫᱚ ᱚᱠᱚᱭ ᱦᱮᱱᱟᱭᱟ? ᱱᱩᱭ ᱮᱞᱟᱝ᱾ ᱛᱟᱨᱯᱚᱨᱮ ᱚᱱᱟ ᱯᱚᱨᱮ ᱫᱚ ᱦᱩᱭᱩᱜ ᱠᱟᱱᱟ ᱱᱩᱭ ᱯᱮ ᱧᱮᱞᱮ ᱠᱟᱱᱟ, ᱩᱱᱤ ᱫᱚ ᱴᱤᱨᱟᱹ᱾ ᱮᱞᱟᱝ, ᱮᱞᱟᱝ ᱮᱸᱜᱮᱞ, ᱱᱩᱭ ᱢᱟ ᱪᱟᱸᱫᱚ ᱥᱩᱨ ᱨᱮ ᱡᱚᱛᱚ ᱠᱷᱚᱱᱟᱜ ᱦᱮᱱᱟᱭᱟ, ᱪᱟᱸᱫᱚ ᱥᱩᱨ ᱨᱮ ᱢᱮᱱᱟᱭᱟ᱾ ᱟᱨ ᱱᱩᱭ ᱨᱮᱫᱚ ᱪᱮᱫ, ᱪᱟᱸᱫᱚ ᱨᱟᱠᱟᱵ ᱢᱟᱲᱟᱝ ᱨᱮ 2 ᱜᱷᱚᱱᱴᱟᱭ ᱧᱮᱞᱚᱜᱼᱟ ᱱᱩᱭ ᱜᱨᱚᱦᱚ ᱫᱚ, ᱱᱩᱭ ᱮᱸᱜᱮᱞ ᱫᱚ᱾ ᱛᱟᱨᱯᱚᱨᱮ ᱱᱩᱭ ᱨᱮᱫᱚ ᱪᱮᱫ, ᱪᱩᱢᱵᱚᱠᱤᱭᱚ ᱥᱚᱠᱛᱤ ᱢᱮᱱᱟᱜᱼᱟ, ᱢᱮᱜᱽᱱᱮᱴᱤᱠ ᱯᱷᱤᱞᱰ ᱢᱮᱱᱟᱜᱼᱟ᱾ ᱜᱨᱚᱦᱚ ᱨᱮᱫᱚ ᱫᱟᱜ ᱫᱚ ᱵᱟᱹᱪᱩᱜ ᱟᱹᱱᱤᱡ᱾ ᱟᱨ ᱵᱟᱝ ᱱᱩᱭ ᱮᱞᱟᱝ ᱮᱸᱜᱮᱞ ᱨᱮᱫᱚ ᱫᱟᱜ ᱫᱚ ᱵᱟᱹᱪᱩᱜ ᱟᱹᱱᱤᱡ ᱱᱩᱭ ᱫᱚ᱾ ᱟᱨ ᱱᱩᱭ ᱫᱚ ᱡᱚᱛᱚ ᱠᱷᱚᱱᱟᱜ ᱢᱟᱱᱮ ᱦᱩᱰᱤᱧ ᱩᱛᱟᱹᱨᱚᱜ ᱠᱟᱱᱟ, ᱡᱚᱛᱚ ᱜᱨᱚᱦᱚ ᱠᱷᱚᱱᱟᱜ ᱦᱩᱰᱤᱧᱤᱡ ᱜᱨᱚᱦᱚ ᱠᱟᱱᱟᱭ, ᱟᱨ ᱵᱟᱝ ᱡᱚᱛᱚ ᱮᱸᱜᱮᱞ ᱠᱷᱚᱱᱟᱜ ᱦᱩᱰᱤᱧᱤᱡ ᱮᱸᱜᱮᱞ ᱠᱟᱱᱟᱭ᱾ ᱟᱨ ᱱᱩᱭ ᱨᱮᱫᱚ ᱪᱮᱫ ᱪᱤᱠᱟᱹᱜ ᱠᱟᱱᱟ? ᱟᱨ ᱡᱩᱞᱩᱜ, ᱢᱟᱱᱮ ᱞᱟᱭᱴᱮᱥᱴ, ᱢᱟᱱᱮ ᱡᱟᱦᱟᱸᱭ ᱠᱚ ᱢᱮᱱᱟ ᱞᱟᱭᱴᱮᱥᱴ ᱠᱚ ᱢᱮᱱᱟ, ᱱᱩᱭ ᱫᱚ ᱡᱚᱛᱚ ᱠᱷᱚᱱᱟᱜ ᱤᱭᱟᱹ ᱜᱮᱭᱟ, ᱢᱟᱱᱮ ᱢᱟᱨᱥᱟᱞ, ᱞᱟᱭᱴᱮᱥᱴ, ᱡᱚᱛᱚ ᱠᱷᱚᱱᱟᱜ ᱡᱩᱞᱩᱜ᱾ ᱛᱟᱨᱯᱚᱨᱮ ᱚᱱᱟ ᱯᱚᱨᱮ ᱫᱚ ᱴᱤᱨᱟᱹ ᱮᱸᱜᱮᱞ ᱟᱨ ᱵᱟᱝ ᱥᱩᱠᱨᱚ ᱜᱨᱚᱦᱚ ᱟᱨ ᱵᱟᱝ ᱵᱷᱮᱱᱩᱥ, ᱱᱩᱭ ᱫᱚ ᱫᱚᱥᱟᱨ ᱨᱮ ᱦᱮᱱᱟᱭᱟ᱾ ᱱᱩᱭ ᱫᱚ ᱯᱩᱭᱞᱩ ᱨᱮ ᱢᱮᱱᱟᱭᱟ, ᱱᱩᱭ ᱫᱚ ᱫᱚᱥᱟᱨ, ᱢᱟᱱᱮ ᱪᱟᱸᱫᱚ ᱠᱷᱚᱱᱟᱝ, ᱥᱤᱧ ᱪᱟᱸᱫᱚ ᱠᱷᱚᱱᱟᱝ ᱫᱚᱥᱟᱨ ᱨᱮ ᱦᱮᱱᱟᱭᱟ, ᱥᱟᱺᱜᱤᱧ ᱦᱤᱥᱟᱹᱵ ᱛᱮ ᱫᱚᱥᱟᱨ ᱨᱮ ᱦᱮᱱᱟᱭᱟ᱾ ᱟᱨ ᱱᱩᱭ ᱨᱮᱫᱚ ᱪᱮᱫ ᱪᱤᱠᱟᱹᱜ ᱠᱟᱱᱟ? ᱱᱩᱭ ᱫᱚ ᱯᱨᱤᱛᱷᱤᱵᱤ ᱥᱩᱨ, ᱡᱟᱦᱟᱸᱭ ᱵᱟᱝ ᱵᱚᱱ ᱢᱮᱱᱮᱫᱼᱟ, ᱱᱩᱭ ᱫᱚ ᱯᱨᱤᱛᱷᱤᱵᱤ ᱥᱩᱨ ᱨᱮ ᱦᱮᱱᱟᱭᱟ᱾ ᱴᱤᱨᱟᱹ ᱮᱸᱜᱮᱞ ᱡᱟᱦᱟᱸᱭ ᱪᱮ, ᱱᱩᱭ ᱫᱚ ᱤᱵᱷᱤᱱᱤᱝ ᱥᱴᱟᱨ ᱵᱚᱱ ᱢᱮᱛᱟᱭ ᱠᱟᱱᱟ, ᱤᱵᱷᱤᱱᱤᱝ ᱥᱴᱟᱨ ᱵᱚᱱ ᱢᱮᱛᱟᱭᱟ, ᱟᱨ ᱵᱟᱠᱷᱟᱱ ᱢᱚᱨᱱᱤᱝ ᱥᱴᱟᱨ ᱦᱚᱸᱵᱚᱱ ᱢᱮᱛᱟᱭ ᱜᱮᱭᱟ ᱱᱩᱭ ᱫᱚ᱾ ᱢᱟᱱᱮ ᱤᱵᱷᱤᱱᱤᱝ ᱢᱟᱱᱮ ᱫᱚ ᱦᱩᱭᱩᱜ ᱠᱟᱱᱟ ᱪᱮᱫ? ᱟᱹᱭᱩᱵ ᱵᱮᱲᱟ ᱱᱟᱦᱟᱜ, ᱡᱟᱦᱟᱸ ᱟᱹᱭᱩᱵ ᱤᱫᱤᱜ ᱠᱟᱱᱟ, ᱩᱱᱤ ᱟᱹᱭᱩᱵ ᱤᱯᱤᱞ ᱡᱟᱦᱟᱸᱭ ᱵᱚᱱ ᱢᱮᱛᱟᱭ ᱠᱟᱱᱟ, ᱟᱹᱭᱩᱵ ᱟᱹᱭᱩᱵ ᱤᱫᱤᱜᱼᱟ, ᱩᱱ ᱡᱚᱦᱚᱜ ᱟᱹᱭᱩᱵ ᱤᱯᱤᱞ ᱦᱚᱸᱵᱚᱱ ᱢᱮᱛᱟᱭᱟ, ᱟᱨ ᱵᱟᱠᱷᱟᱱ ᱥᱮᱛᱟᱜ ᱤᱯᱤᱞ, ᱩᱱᱤ ᱦᱚᱸᱵᱚᱱ ᱢᱮᱛᱟᱭ ᱜᱮᱭᱟ ᱱᱩᱭ ᱫᱚ᱾ ᱟᱨ ᱱᱩᱭ ᱴᱤᱨᱟᱹ ᱨᱮᱦᱚᱸ, ᱴᱤᱨᱟᱹ ᱮᱸᱜᱮᱞ ᱨᱮᱦᱚᱸ ᱫᱟᱜ ᱫᱚ ᱵᱟᱹᱱᱩᱜ ᱟᱹᱱᱤᱡ᱾ ᱛᱟᱨᱯᱚᱨᱮ ᱚᱱᱟ ᱯᱚᱨᱮ ᱫᱚ ᱪᱮᱫ ᱵᱚᱱ ᱧᱮᱞᱟ? ᱚᱱᱟ ᱯᱚᱨᱮ ᱫᱚ ᱫᱷᱟᱹᱨᱛᱤ᱾ ᱫᱷᱟᱹᱨᱛᱤ ᱫᱚ ᱪᱮᱫ ᱵᱚᱱ ᱢᱮᱱᱟ? ᱫᱷᱟᱹᱨᱛᱤ ᱮᱸᱜᱮᱞ᱾ ᱩᱱᱤ ᱫᱚ ᱯᱨᱤᱛᱷᱤᱵᱤ ᱵᱚᱱ ᱢᱮᱛᱟᱭ ᱠᱟᱱᱟ, ᱟᱨ ᱵᱟᱠᱷᱟᱱ ᱟᱨᱛᱷ, ᱩᱱᱤ ᱫᱚᱵᱚᱱ ᱢᱮᱛᱟᱭ ᱠᱟᱱᱟ᱾ ᱱᱩᱭ ᱨᱮᱫᱚ ᱫᱟᱜ ᱢᱮᱱᱟᱜᱼᱟ, ᱟᱨ ᱦᱚᱲ ᱦᱚᱸᱵᱚᱱ ᱛᱟᱦᱮᱸ ᱫᱟᱲᱮᱭᱟᱜ ᱠᱟᱱᱟ᱾ ᱟᱵᱚ ᱫᱚ ᱫᱷᱟᱹᱨᱛᱤ ᱨᱮᱜᱮ ᱦᱮᱱᱟᱜ ᱵᱚᱱᱟ, ᱡᱚᱛᱚ ᱡᱟᱦᱟᱸ ᱛᱤᱱᱟᱹᱜ ᱫᱩᱱᱤᱭᱟᱹ ᱨᱮ ᱟᱵᱚ ᱫᱚ ᱫᱷᱟᱹᱨᱛᱤ ᱨᱮᱜᱮ ᱵᱚᱱ ᱛᱟᱦᱮᱸ ᱫᱟᱲᱮᱭᱟᱜ ᱠᱟᱱᱟ᱾ ᱱᱩᱭ ᱜᱨᱚᱦᱚ ᱨᱮᱫᱚ ᱫᱟᱜ ᱠᱚ ᱦᱮᱱᱟᱜᱼᱟ, ᱟᱨ ᱵᱟᱝ ᱫᱷᱟᱹᱨᱛᱤ ᱨᱮᱫᱚ ᱫᱟᱜ ᱢᱮᱱᱟᱜᱼᱟ, ᱫᱷᱤᱨᱤ ᱫᱟᱨᱮ ᱡᱚᱛᱚ ᱞᱮᱠᱟᱱᱟᱜ ᱢᱮᱱᱟᱜᱼᱟ, ᱟᱨ ᱡᱤᱵᱚᱱ ᱦᱚᱸ ᱢᱤᱫᱴᱤᱡ ᱛᱟᱦᱮᱸ ᱫᱟᱲᱮᱭᱟᱜᱼᱟ᱾ ᱟᱨ ᱚᱠᱥᱤᱡᱮᱱ ᱟᱹᱰᱤ ᱰᱷᱮᱨ ᱦᱮᱱᱟᱜᱼᱟ ᱱᱚᱰᱮ ᱫᱚ, ᱯᱩᱨᱟᱹ ᱥᱟᱯᱷᱤᱥᱤᱭᱮᱱᱴ ᱦᱮᱱᱟᱜᱼᱟ ᱚᱠᱥᱤᱡᱮᱱ᱾ ᱟᱨ ᱱᱩᱭ ᱴᱤᱨᱟᱹ ᱨᱮᱫᱚ ᱩᱱᱟᱹᱜ ᱫᱚ ᱵᱟᱹᱪᱩᱜ ᱟᱹᱱᱤᱡ, ᱦᱮᱱᱟᱜᱼᱟ, ᱟᱹᱰᱤ ᱠᱚᱢ ᱦᱮᱱᱟᱜᱼᱟ᱾ ᱟᱨ ᱱᱩᱭ ᱫᱚ ᱡᱤᱵᱚᱱ ᱱᱩᱭ ᱨᱮᱫᱚ ᱵᱟᱧᱪᱟᱣ ᱫᱟᱲᱮᱭᱟᱜ ᱠᱟᱱᱟ, ᱚᱱᱟ ᱠᱷᱟᱹᱛᱤᱨ ᱟᱵᱚ ᱦᱮᱱᱟᱜ ᱵᱚᱱᱟ ᱱᱤᱛᱚᱜ᱾ ᱟᱨ ᱫᱷᱟᱹᱨᱛᱤ ᱫᱚ ᱵᱞᱩ ᱯᱞᱟᱱᱮᱴ ᱟᱨ ᱵᱟᱝ ᱞᱤᱞ ᱮᱸᱜᱮᱞ ᱦᱚᱸᱵᱚᱱ ᱢᱮᱛᱟᱭ ᱠᱟᱱᱟ᱾ ᱪᱮᱫᱟᱜ ᱪᱮ ᱱᱩᱭ ᱫᱚ ᱡᱩᱫᱤ ᱟᱵᱚ ᱪᱮᱛᱟᱱ ᱠᱷᱚᱱᱟᱜ, ᱪᱚᱴ ᱠᱷᱚᱱᱟᱜ ᱵᱟᱝ ᱟᱠᱟᱥ ᱠᱷᱚᱱᱟᱜ ᱵᱚᱱ ᱧᱮᱞᱮᱭᱟ, ᱮᱱᱠᱷᱟᱱ ᱫᱚ ᱱᱚᱰᱮ ᱫᱚ ᱟᱵᱚ ᱡᱟᱹᱥᱛᱤ ᱢᱟᱛᱨᱟ ᱛᱮ ᱵᱞᱩ ᱜᱮᱵᱚᱱ ᱧᱮᱞᱟ᱾ ᱪᱮᱫ ᱞᱟᱹᱜᱤᱫ? ᱱᱚᱰᱮ ᱫᱚ ᱫᱟᱜ ᱢᱮᱱᱟᱜᱼᱟ, ᱡᱟᱹᱥᱛᱤ ᱫᱟᱜ ᱢᱮᱱᱟᱜᱼᱟ, ᱚᱱᱟ ᱠᱷᱟᱹᱛᱤᱨ ᱱᱩᱭ ᱫᱚ ᱵᱞᱩ ᱜᱮᱵᱚᱱ ᱧᱮᱞᱮᱭᱟ, ᱚᱱᱟ ᱠᱷᱟᱹᱛᱤᱨ ᱱᱩᱭ ᱫᱚ ᱵᱞᱩ ᱯᱞᱟᱱᱮᱴ ᱦᱚᱸᱠᱚ ᱢᱮᱛᱟᱭᱟ᱾ ᱟᱨ ᱢᱤᱫᱴᱟᱝ ᱠᱟᱛᱷᱟ ᱫᱚ ᱪᱮᱫ, ᱱᱩᱭ ᱡᱩᱫᱤ ᱟᱵᱚ ᱫᱷᱟᱹᱨᱛᱤ ᱱᱚᱝᱠᱟᱛᱮ ᱱᱚᱝᱠᱟᱛᱮ ᱟᱡᱟᱜ ᱤᱭᱟᱹ ᱨᱮᱜᱮ ᱱᱚᱝᱠᱟᱛᱮ ᱟᱡ ᱮ ᱟᱹᱪᱩᱨᱚᱜᱼᱟ, ᱱᱚᱝᱠᱟ ᱱᱚᱝᱠᱟᱭ ᱟᱹᱪᱩᱨᱚᱜᱼᱟ, ᱱᱚᱣᱟ ᱟᱹᱪᱩᱨᱚᱜᱼᱟᱭ, ᱟᱹᱪᱩᱨᱚᱜᱼᱟᱭ, ᱱᱚᱝᱠᱟᱛᱮ ᱟᱹᱪᱩᱨ ᱞᱟᱹᱜᱤᱫ ᱫᱚ ᱛᱤᱱᱟᱹᱜ, ᱟᱵᱚ ᱵᱟᱝ ᱵᱚᱱ ᱢᱮᱱᱟ 24 ᱜᱷᱚᱱᱴᱟ, 24 ᱜᱷᱚᱱᱴᱟ ᱞᱟᱜᱟᱜ ᱠᱟᱱᱟ ᱱᱚᱝᱠᱟᱛᱮ ᱟᱹᱪᱩᱨ ᱞᱟᱹᱜᱤᱫ᱾ ᱮᱠᱪᱩᱭᱮᱞᱤ ᱫᱚ 24 ᱜᱷᱚᱱᱴᱟ ᱫᱚ ᱵᱟᱭ ᱞᱟᱜᱟᱜ ᱠᱟᱱᱟ, 23 ᱜᱷᱚᱱᱴᱟ 56 ᱢᱤᱱᱤᱴ ᱞᱟᱜᱟᱜ ᱠᱟᱱᱟ᱾ 23 ᱜᱷᱚᱱᱴᱟ 56 ᱢᱤᱱᱤᱴ 4.091, ᱢᱟᱱᱮ ᱤᱱᱟᱹᱜ ᱥᱮᱠᱮᱱᱰ ᱞᱟᱜᱟᱜ ᱠᱟᱱᱟ ᱱᱚᱣᱟ ᱟᱹᱪᱩᱨ᱾ ᱟᱫᱚ ᱚᱱᱟ ᱫᱚ ᱟᱵᱚ ᱫᱚ 24 ᱜᱷᱚᱱᱴᱟ ᱜᱮᱵᱚᱱ ᱥᱟᱵ ᱟᱠᱟᱫᱼᱟ, ᱢᱟᱱᱮ ᱮᱯᱨᱚᱠᱥᱤᱢᱮᱴᱞᱤ 24 ᱜᱷᱚᱱᱴᱟ ᱵᱚᱱ ᱥᱟᱵ ᱟᱠᱟᱫᱼᱟ᱾ ᱟᱨ ᱡᱩᱫᱤ ᱱᱩᱭ ᱱᱚᱝᱠᱟᱛᱮ, ᱢᱟᱱᱮ ᱪᱟᱸᱫᱳᱣᱟᱜ ᱫᱷᱟᱨᱮ ᱫᱷᱟᱨᱮ ᱛᱮ ᱱᱚᱝᱠᱟᱭ ᱟᱹᱪᱩᱨᱚᱜᱼᱟ, ᱱᱚᱝᱠᱟᱛᱮ ᱱᱚᱝᱠᱟᱛᱮ ᱟᱹᱪᱩᱨᱚᱜᱼᱟᱭ, ᱮᱱᱠᱷᱟᱱ ᱫᱚ 365 ᱫᱤᱱ ᱞᱟᱜᱟᱣ ᱟᱭᱟ᱾ ᱮᱠᱪᱩᱭᱮᱞᱤ ᱫᱚ 365 ᱫᱤᱱ 5 ᱜᱷᱚᱱᱴᱟ 48 ᱢᱤᱱᱤᱴ ᱱᱚᱝᱠᱟᱛᱮ ᱪᱟᱸᱫᱳᱣᱟᱜ ᱫᱷᱟᱨᱮ ᱫᱷᱟᱨᱮ ᱛᱮ ᱟᱹᱪᱩᱨᱚᱜ ᱞᱟᱹᱜᱤᱫ ᱫᱚ ᱞᱟᱜᱟᱣ ᱟᱭᱟ᱾ ᱛᱟᱨᱯᱚᱨᱮ ᱚᱱᱟ ᱯᱚᱨᱮ ᱫᱚ ᱪᱮᱫ ᱵᱚᱱ ᱧᱮᱞᱟ? ᱵᱚᱸᱜᱟ ᱮᱸᱜᱮᱞ᱾ ᱵᱚᱸᱜᱟ ᱮᱸᱜᱮᱞ ᱫᱚ ᱪᱤᱞᱤ ᱵᱚᱱ ᱢᱮᱛᱟᱭ ᱠᱟᱱᱟ ᱩᱲᱤᱭᱟ ᱛᱮᱫᱚ? ᱢᱚᱝᱜᱚᱞ ᱜᱨᱚᱦᱚ ᱟᱨ ᱵᱟᱝ ᱢᱟᱨᱥ ᱵᱚᱱ ᱢᱮᱛᱟᱭ ᱠᱟᱱᱟ᱾ ᱱᱩᱭ ᱫᱚ ᱟᱨᱟᱜ ᱜᱮᱭᱟᱭ, ᱟᱨ ᱵᱟᱠᱷᱟᱱ ᱨᱮᱰ ᱯᱞᱟᱱᱮᱴ ᱦᱚᱸᱵᱚᱱ ᱢᱮᱛᱟᱭᱟ᱾ ᱪᱮᱫ ᱞᱟᱹᱜᱤᱫ ᱵᱚᱱ ᱢᱮᱛᱟᱭᱟ? ᱟᱭᱨᱚᱱ ᱨᱤᱪ ᱨᱮᱰ ᱥᱚᱭᱮᱞ ᱦᱮᱱᱟᱜᱼᱟ, ᱢᱟᱱᱮ ᱦᱟᱥᱟ ᱦᱮᱱᱟᱜᱼᱟ, ᱟᱭᱨᱚᱱ ᱞᱮᱠᱟᱱ ᱟᱭᱨᱚᱱ ᱦᱮᱱᱟᱜᱼᱟ ᱛᱚ ᱚᱱᱟ ᱦᱟᱥᱟ ᱨᱮ, ᱚᱱᱟ ᱠᱷᱟᱹᱛᱤᱨ᱾ ᱟᱨ ᱵᱟᱠᱷᱟᱱ ᱫᱚ ᱯᱤᱝᱠᱤ ᱥᱠᱟᱭ ᱦᱚᱸᱵᱚᱱ ᱢᱮᱛᱟᱭ ᱠᱟᱱᱟ, ᱚᱯᱷ ᱢᱟᱨᱥ᱾ ᱱᱩᱭ ᱫᱚ ᱨᱮᱰ ᱯᱞᱟᱱᱮᱴ ᱵᱚᱱ ᱢᱮᱛᱟᱭᱟ ᱚᱱᱟ ᱠᱷᱟᱹᱛᱤᱨ᱾ ᱟᱨ ᱱᱩᱭ ᱵᱚᱸᱜᱟ ᱨᱮᱫᱚ, ᱢᱟᱱᱮ ᱵᱚᱸᱜᱟ ᱡᱟᱦᱟᱸᱭ ᱵᱚᱱ ᱢᱮᱛᱟᱭ ᱠᱟᱱᱟ, ᱟᱨ ᱵᱟᱠᱷᱟᱱ ᱢᱚᱝᱜᱚᱞ ᱜᱨᱚᱦᱚ, ᱱᱚᱰᱮ ᱫᱚ ᱪᱮᱫ ᱦᱮᱱᱟᱜᱼᱟ? ᱱᱩᱭ ᱫᱚ ᱨᱮᱭᱟᱲ ᱦᱚᱸ ᱢᱮᱱᱟᱜ ᱧᱚᱜᱼᱟ, ᱠᱚᱢ ᱠᱚᱢ ᱨᱮᱭᱟᱲ ᱧᱚᱜᱼᱟ᱾ ᱱᱩᱭ ᱨᱮᱫᱚ ᱪᱮᱫ ᱪᱮᱫ ᱜᱮᱥ ᱠᱚ ᱦᱮᱱᱟᱜᱼᱟ? ᱠᱟᱨᱵᱚᱱ ᱰᱟᱭᱚᱠᱥᱟᱭᱤᱰ ᱦᱮᱱᱟᱜᱼᱟ, ᱱᱟᱭᱴᱨᱳᱡᱮᱱ ᱮᱱᱰ ᱟᱨᱜᱚᱱ, ᱚᱱᱮ ᱚᱱᱟ ᱜᱮᱥ ᱠᱚ ᱢᱮᱱᱟᱜᱼᱟ ᱱᱩᱭ ᱨᱮᱫᱚ᱾ ᱟᱨ ᱱᱩᱭ ᱜᱨᱚᱦᱚ ᱨᱮᱫᱚ ᱱᱤᱛᱚᱜ ᱢᱟᱱᱮ ᱨᱤᱥᱟᱨᱪ ᱠᱚ ᱪᱟᱹᱞᱩ ᱟᱠᱟᱱᱟ, ᱦᱚᱲ ᱠᱚ ᱛᱟᱦᱮᱱ ᱞᱟᱹᱜᱤᱫ ᱫᱟᱲᱮᱭᱟᱜᱼᱟ ᱪᱮ ᱠᱚ ᱵᱟᱠᱚ ᱫᱟᱲᱮᱭᱟᱜᱼᱟ, ᱚᱱᱟ ᱠᱚᱨᱮᱱᱟᱜ ᱱᱤᱛᱚᱜ ᱨᱤᱥᱟᱨᱪ ᱪᱟᱹᱞᱩ ᱟᱠᱟᱱᱟ ᱱᱩᱭ ᱜᱨᱚᱦᱚ ᱨᱮᱫᱚ᱾ ᱛᱟᱯᱚᱨᱮ ᱚᱱᱟ ᱯᱚᱨᱮ ᱫᱚᱵᱚᱱ ᱧᱮᱞᱟ ᱨᱟᱡᱟ ᱟᱨ ᱵᱟᱝ ᱨᱟᱡᱽ, ᱱᱩᱭ ᱫᱚ ᱵᱨᱤᱦᱚᱥᱯᱚᱛᱤ ᱵᱚᱱ ᱢᱮᱛᱟᱭ ᱠᱟᱱᱟ, ᱟᱨ ᱵᱟᱝ ᱡᱩᱯᱤᱴᱚᱨ᱾ ᱱᱩᱭ ᱫᱚ ᱡᱚᱛᱚ ᱠᱷᱚᱱᱟᱜ ᱢᱟᱨᱟᱝ ᱩᱛᱟᱹᱨᱤᱡ ᱠᱟᱱᱟᱭ, ᱚᱱᱟ ᱠᱷᱟᱹᱛᱤᱨ ᱨᱟᱡᱽ ᱢᱮᱱᱛᱮ ᱵᱚᱱ ᱢᱮᱛᱟᱭ ᱠᱟᱱᱟ, ᱟᱨ ᱵᱟᱝᱠᱷᱟᱱ ᱨᱟᱡᱟ ᱵᱚᱱ ᱢᱮᱛᱟᱭ ᱠᱟᱱᱟ᱾ ᱡᱩᱯᱤᱴᱚᱨ ᱫᱚ ᱡᱚᱛᱚ ᱠᱷᱚᱱᱟᱜ largest planet of the solar system, solar system ᱨᱤᱱᱤᱡ ᱞᱟᱨᱡᱮᱥᱴ ᱯᱞᱟᱱᱮᱴ ᱠᱟᱱᱟᱭ ᱱᱩᱭ ᱫᱚ᱾ ᱥᱳᱞᱟᱨ ᱥᱤᱥᱴᱮᱢ ᱫᱚ ᱟᱵᱚ ᱥᱟᱱᱛᱟᱲ ᱛᱮᱵᱚᱱ ᱪᱮᱫ ᱵᱚᱱ ᱢᱮᱱᱟ? ᱥᱤᱧ ᱪᱟᱸᱫᱚ ᱜᱟᱲᱟᱱ ᱢᱮᱱᱛᱮ ᱵᱚᱱ ᱢᱮᱱᱟ᱾ ᱟᱨ ᱱᱩᱭ ᱦᱚᱸ ᱢᱤᱫᱴᱤᱡ ᱥᱮᱴᱮᱞᱟᱭᱤᱴ ᱦᱮᱱᱟᱭᱟ, ᱞᱟᱨᱡᱮᱥᱴ ᱥᱮᱴᱮᱞᱟᱭᱤᱴ, ᱩᱱᱤ ᱫᱚ ᱦᱩᱭᱩᱜ ᱠᱟᱱᱟ ᱜᱮᱱᱤᱢᱮᱰᱮ᱾ ᱩᱱᱤ ᱫᱚ ᱤᱭᱮᱞᱳ ᱤᱱ ᱠᱚᱞᱚᱨ, ᱢᱟᱱᱮ ᱥᱟᱥᱟᱝ ᱜᱮᱭᱟᱭ᱾ ᱟᱨ ᱚᱱᱠᱟᱜᱮ ᱫᱷᱟᱹᱨᱛᱤ ᱨᱤᱱᱤᱡ ᱦᱚᱸ ᱢᱤᱫᱴᱤᱡ ᱥᱮᱴᱮᱞᱟᱭᱤᱴ ᱦᱮᱱᱟᱭᱟ, ᱩᱱᱤ ᱫᱚ ᱦᱩᱭᱩᱜ ᱠᱟᱱᱟ ᱧᱤᱫᱟᱹ ᱪᱟᱸᱫᱚ, ᱡᱟᱦᱟᱸᱭ ᱵᱚᱱ ᱢᱮᱛᱟᱭ ᱠᱟᱱᱟ ᱢᱩᱱ᱾ ᱢᱩᱱ ᱫᱚ ᱧᱤᱫᱟᱹ ᱪᱟᱸᱫᱚ, ᱩᱱᱤ ᱫᱚ ᱥᱮᱴᱮᱞᱟᱭᱤᱴ ᱠᱟᱱᱟ, ᱩᱱᱤ ᱫᱚ ᱯᱨᱤᱛᱷᱤᱵᱤ ᱨᱤᱱᱤᱡ ᱥᱮᱴᱮᱞᱟᱭᱤᱴ ᱠᱟᱱᱟᱭ᱾ ᱟᱨ ᱱᱩᱭ ᱨᱟᱡᱟ ᱟᱨ ᱵᱟᱝ ᱨᱟᱡᱽ, ᱵᱨᱤᱦᱚᱥᱯᱚᱛᱤ ᱜᱨᱚᱦᱚ ᱟᱨ ᱵᱟᱝ ᱡᱩᱯᱤᱴᱟᱨ, ᱱᱩᱭ ᱫᱚ ᱪᱤᱞᱤ ᱵᱚᱱ ᱢᱮᱛᱟᱭ ᱠᱟᱱᱟ? ᱣᱤᱱᱴᱟᱨ ᱯᱞᱟᱱᱮᱴ ᱦᱚᱸᱵᱚᱱ ᱢᱮᱛᱟᱭ ᱜᱮᱭᱟ᱾ ᱪᱮᱫᱟᱜ ᱪᱮ ᱱᱚᱰᱮ ᱫᱚ ᱨᱮᱭᱟᱲ ᱵᱩᱡᱷᱟᱹᱜᱼᱟ, ᱚᱱᱟ ᱠᱷᱟᱹᱛᱤᱨ ᱵᱷᱮᱨᱤ ᱞᱳ, ᱢᱟᱱᱮ ᱟᱹᱰᱤ ᱥᱚᱠᱛᱚ ᱨᱮᱭᱟᱲ ᱢᱮᱱᱟᱜᱼᱟ, -148 ᱰᱤᱜᱽᱨᱤ ᱥᱮᱞᱥᱤᱭᱟᱥ ᱢᱮᱱᱟᱜᱼᱟ᱾ ᱚᱱᱟ ᱠᱷᱟᱹᱛᱤᱨ ᱯᱩᱨᱟᱹ ᱨᱮᱭᱟᱲ ᱜᱮ ᱢᱮᱱᱟᱜᱼᱟ, ᱚᱱᱟ ᱠᱷᱟᱹᱛᱤᱨ ᱱᱩᱭ ᱫᱚ ᱣᱤᱱᱴᱟᱨ ᱯᱞᱟᱱᱮᱴ ᱦᱚᱸᱵᱚᱱ ᱢᱮᱛᱟᱭᱟ᱾ ᱛᱟᱯᱚᱨᱮ ᱚᱱᱟ ᱯᱚᱨᱮ ᱫᱚᱵᱚᱱ ᱪᱮᱫ ᱵᱚᱱ ᱧᱮᱞᱟ? ᱢᱟᱨᱥᱟᱞ ᱮᱸᱜᱮᱞ ᱟᱨ ᱵᱟᱝ ᱥᱚᱱᱤ ᱜᱨᱚᱦᱚ ᱟᱨ ᱵᱟᱝ ᱥᱚᱴᱚᱨᱱ, ᱩᱱᱤ ᱵᱚᱱ ᱧᱮᱞᱟ᱾ ᱩᱱᱤ ᱫᱚ ᱥᱮᱠᱮᱱᱰ ᱞᱟᱨᱡᱮᱥᱴ ᱯᱞᱟᱱᱮᱴ ᱠᱟᱱᱟᱭ ᱟᱨ ᱵᱟᱝ ᱫᱚᱥᱟᱨ ᱞᱟᱨᱡᱮᱥᱴ ᱯᱞᱟᱱᱮᱴ ᱠᱟᱱᱟᱭ᱾ ᱩᱱᱤ ᱫᱚ ᱚᱠᱟ ᱥᱳᱞᱟᱨ ᱥᱤᱥᱴᱮᱢ ᱨᱤᱱᱤᱡ? ᱥᱳᱞᱟᱨ ᱥᱤᱥᱴᱮᱢ ᱟᱵᱚᱱ ᱪᱮᱫ ᱵᱚᱱ ᱢᱮᱱ? ᱥᱤᱧ ᱪᱟᱸᱫᱚ ᱜᱟᱲᱟᱱ ᱢᱮᱱᱛᱮ ᱵᱚᱱ ᱢᱮᱱᱮᱜᱼᱟ ᱥᱳᱞᱟᱨ ᱥᱤᱥᱴᱮᱢ ᱫᱚ᱾ ᱩᱱᱤ ᱫᱚ ᱥᱳᱞᱟᱨ ᱥᱤᱥᱴᱮᱢ ᱨᱤᱱᱤᱡ ᱠᱟᱱᱟᱭ ᱫᱚᱥᱟᱨ ᱞᱟᱨᱡᱮᱥᱴ ᱯᱞᱟᱱᱮᱴ ᱟᱨ ᱵᱟᱝ ᱫᱚᱥᱟᱨ ᱢᱟᱨᱟᱝ ᱩᱛᱟᱹᱨᱤᱡ ᱯᱞᱟᱱᱮᱴ ᱠᱟᱱᱟᱭ᱾ ᱡᱚᱛᱚ ᱠᱷᱚᱱᱟᱜ ᱢᱟᱨᱟᱝ ᱢᱟ ᱚᱠᱚᱭ ᱦᱩᱭᱩᱜ ᱠᱟᱱᱟ? ᱡᱩᱯᱤᱴᱟᱨ᱾ ᱛᱟᱨᱯᱚᱨᱮ ᱚᱱᱟ ᱯᱚᱨᱮ ᱫᱚ ᱢᱟᱨᱥᱟᱞ, ᱩᱱᱤ ᱵᱚᱱ ᱢᱮᱛᱟᱭ ᱠᱟᱱᱟ᱾ ᱱᱩᱭ ᱦᱚᱸ ᱢᱤᱫᱴᱤᱡ ᱥᱮᱴᱮᱞᱟᱭᱤᱴ ᱦᱮᱱᱟᱭᱟ᱾ ᱩᱱᱤᱭᱟᱜ ᱥᱮᱴᱮᱞᱟᱭᱤᱴ ᱨᱮᱱᱟᱜ ᱧᱩᱛᱩᱢ ᱫᱚ ᱦᱩᱭᱩᱜ ᱠᱟᱱᱟ ᱪᱮᱫ? Titan is the largest satellite of the Saturn. Saturn ᱨᱤᱱᱤᱡ ᱫᱚ ᱞᱟᱨᱡᱮᱥᱴ ᱥᱮᱴᱮᱞᱟᱭᱤᱴ ᱫᱚ ᱦᱩᱭᱩᱜ ᱠᱟᱱᱟ ᱴᱟᱭᱴᱟᱱ᱾ ᱟᱨ ᱱᱚᱰᱮ ᱦᱚᱸ ᱵᱚᱨᱚᱯᱷ ᱠᱚ ᱢᱮᱱᱟᱜ ᱜᱮᱭᱟ᱾ ᱛᱟᱨᱯᱚᱨᱮ ᱚᱱᱟ ᱯᱚᱨᱮ ᱰᱟᱥᱴ ᱯᱟᱨᱴᱤᱠᱮᱞ, ᱡᱟᱦᱟᱸ ᱪᱮ ᱢᱮᱱᱟᱜ ᱚᱸᱡᱽᱨᱟ ᱠᱚ, ᱫᱷᱩᱲᱤ ᱠᱚᱬᱟ ᱠᱚ ᱢᱮᱱᱟᱜᱼᱟ᱾ ᱛᱟᱨᱯᱚᱨᱮ ᱚᱱᱟ ᱯᱚᱨᱮ ᱫᱚ ᱪᱮᱫ ᱵᱚᱱ ᱧᱮᱞᱟ? ᱫᱷᱤᱨᱤ, ᱫᱷᱤᱨᱤ ᱟᱨ ᱵᱟᱝ ᱤᱭᱩᱨᱮᱱᱟᱥ, ᱟᱨ ᱵᱟᱠᱷᱟᱱ ᱤᱭᱩᱨᱮᱱᱟᱥ᱾ ᱱᱩᱭ ᱫᱚ four times the size of the Earth, ᱢᱟᱱᱮ ᱫᱷᱟᱹᱨᱛᱤ ᱠᱷᱚᱱᱟᱜ ᱱᱩᱭ ᱫᱚ ᱪᱟᱨ ᱜᱩᱬᱮ ᱢᱟᱨᱟᱝᱟ᱾ ᱟᱨ ᱱᱩᱭ ᱜᱨᱚᱦᱚ ᱫᱚ ᱪᱤᱞᱤ ᱵᱚᱱ ᱢᱮᱛᱟᱭᱟ? ᱟᱨ ᱵᱟᱝ ᱱᱩᱭ ᱮᱸᱜᱮᱞ ᱫᱚ ᱪᱤᱞᱤ ᱵᱚᱱ ᱢᱮᱛᱟᱭᱟ? ᱜᱨᱤᱱᱤᱥ ᱤᱱ ᱠᱟᱞᱟᱨ᱾ ᱱᱩᱭ ᱜᱨᱚᱦᱚ ᱨᱮᱱᱟᱜ ᱠᱟᱞᱟᱨ ᱫᱚ ᱚᱠᱟ ᱞᱮᱠᱟᱱᱟ? ᱜᱨᱤᱱ ᱜᱮ᱾ ᱪᱮᱫ ᱞᱟᱹᱜᱤᱫ ᱜᱨᱤᱱᱟ? ᱱᱩᱭ ᱜᱨᱚᱦᱚ ᱨᱮᱫᱚ ᱢᱤᱛᱷᱮᱱ ᱜᱮᱥ ᱦᱮᱱᱟᱜᱼᱟ, ᱚᱱᱟ ᱠᱷᱟᱹᱛᱤᱨ ᱱᱩᱭ ᱫᱚ ᱜᱨᱤᱱᱤᱥ ᱢᱮᱱᱛᱮ ᱵᱚᱱ ᱢᱮᱛᱟᱭᱟ, ᱜᱨᱤᱱ ᱜᱮ ᱧᱮᱞᱚᱜᱼᱟ᱾ ᱛᱟᱨᱯᱚᱨᱮ ᱚᱱᱟ ᱯᱚᱨᱮ ᱫᱚᱵᱚᱱ ᱧᱮᱞᱟ ᱱᱮᱯᱪᱩᱱ᱾ ᱩᱱᱤ ᱫᱚ ᱦᱩᱭᱩᱜ ᱠᱟᱱᱟ ᱡᱟᱦᱟᱸᱭ ᱫᱷᱤᱨᱤ ᱯᱚᱨᱮ ᱵᱷᱩᱛ ᱦᱮᱡ ᱮᱱᱟ, ᱵᱷᱩᱛ, ᱩᱱᱤ ᱫᱚ ᱱᱮᱯᱪᱩᱱ ᱵᱚᱱ ᱢᱮᱛᱟᱭ ᱠᱟᱱᱟ᱾ ᱱᱩᱭ ᱫᱚ ᱡᱚᱛᱚ ᱠᱷᱚᱱᱟᱜ ᱥᱟᱺᱜᱤᱧ, ᱯᱷᱟᱨᱫᱮᱥᱴ, ᱪᱟᱸᱫᱚ ᱠᱷᱚᱱᱟᱜ ᱡᱚᱛᱚ ᱠᱷᱚᱱᱟᱜ ᱥᱟᱺᱜᱤᱧ ᱨᱮ ᱢᱮᱱᱟᱭᱟ ᱱᱩᱭ ᱯᱞᱟᱱᱮᱴ ᱫᱚ᱾ ᱴᱮᱢᱯᱟᱨᱮᱪᱟᱨ ᱟᱨ ᱵᱟᱝ ᱱᱩᱭᱟᱜ ᱤᱭᱟᱹ ᱫᱚ ᱛᱤᱱᱟᱹᱜ? ᱯᱩᱨᱟᱹ ᱞᱚ, ᱡᱚᱛᱚ ᱠᱷᱚᱱᱟᱜ ᱞᱚ ᱩᱛᱟᱹᱨ ᱢᱮᱱᱟᱜᱼᱟ ᱱᱩᱭ ᱴᱷᱮᱱ ᱫᱚ ᱴᱮᱢᱯᱟᱨᱮᱪᱟᱨ᱾ ᱡᱚᱛᱚ ᱠᱷᱚᱱᱟᱜ, ᱡᱚᱛᱚ ᱡᱟᱦᱟᱸ ᱛᱤᱱᱟᱹᱜ ᱜᱨᱚᱦᱚ ᱦᱮᱱᱟᱜ ᱠᱚᱣᱟ, ᱪᱮᱫᱟᱜ ᱪᱮ ᱱᱩᱭ ᱫᱚ ᱪᱟᱸᱫᱚ ᱠᱷᱚᱱᱟᱜ ᱟᱹᱰᱤ ᱥᱟᱺᱜᱤᱧ ᱨᱮ ᱢᱮᱱᱟᱭᱟ, ᱚᱱᱟ ᱠᱷᱟᱹᱛᱤᱨ ᱱᱩᱭᱟᱜ ᱫᱚ ᱡᱚᱛᱚ ᱠᱷᱚᱱᱟᱜ ᱞᱚ, ᱢᱟᱱᱮ ᱡᱤᱨᱳ ᱴᱮᱢᱯᱟᱨᱮᱪᱟᱨ ᱱᱩᱭᱟᱜ ᱫᱚ ᱦᱮᱱᱟᱜᱼᱟ, ᱡᱤᱨᱳ ᱴᱮᱢᱯᱟᱨᱮᱪᱟᱨ᱾ ᱱᱚᱰᱮ ᱦᱚᱸ ᱢᱤᱛᱷᱮᱱ ᱜᱮᱥ ᱦᱚᱸ ᱢᱮᱱᱟᱜ ᱜᱮᱭᱟ᱾ ᱤᱧᱤᱧ ᱟᱥᱟᱭᱮᱫᱼᱟ ᱡᱚᱛᱚ ᱜᱮᱯᱮ ᱵᱩᱡᱷᱟᱹᱜ ᱠᱟᱱ ᱜᱮᱭᱟ ᱯᱟᱞᱮ, ᱟᱨ ᱯᱟᱲᱦᱟᱣ ᱞᱟᱹᱜᱤᱫ ᱠᱚ ᱠᱩᱨᱩᱢᱩᱴᱩ ᱮᱢ ᱯᱮ᱾ ᱱᱚᱣᱟ ᱠᱚ ᱵᱟᱲᱟᱭ ᱧᱚᱜ ᱢᱟ, ᱢᱟᱱᱮ ᱵᱟᱰᱟᱭ ᱡᱤᱱᱤᱥ ᱪᱮ ᱚᱞᱚᱜ ᱡᱤᱱᱤᱥ ᱫᱚ ᱱᱚᱝᱠᱟᱱᱟᱜ ᱠᱟᱱᱟ, ᱚᱱᱟ ᱫᱚ ᱠᱚᱭ ᱛᱮᱦᱚᱸ ᱵᱟᱭ ᱧᱟᱢᱚᱜᱼᱟ ᱟᱨ ᱠᱤᱨᱤᱧ ᱛᱮᱦᱚᱸ ᱵᱟᱭ ᱧᱟᱢᱚᱜᱼᱟ᱾ ᱱᱚᱣᱟ ᱫᱚ ᱟᱯᱮ ᱱᱤᱡᱮ ᱵᱟᱰᱟᱭ ᱯᱟᱲᱟᱣ ᱯᱮᱭᱟ᱾ ᱚᱱᱟ ᱠᱷᱟᱹᱛᱤᱨ ᱢᱚᱱ ᱫᱷᱮᱭᱟᱱ ᱟᱛᱮᱫ ᱯᱟᱲᱦᱟᱜ ᱢᱟ ᱡᱚᱛᱚ ᱠᱚᱜᱮ ᱟᱨ ᱵᱟᱰᱟᱭ ᱢᱟ᱾ ᱱᱚᱜᱼᱚᱭ ᱱᱚᱝᱠᱟ ᱟᱵᱚ ᱫᱚ ᱥᱟᱱᱛᱟᱲ ᱛᱮ ᱚᱠᱟ ᱞᱮᱠᱟ ᱢᱮᱱᱟᱜᱼᱟ, ᱥᱟᱱᱛᱟᱲ ᱛᱮᱦᱚᱸ ᱟᱹᱰᱤ ᱰᱷᱮᱨ ᱡᱤᱱᱤᱥ ᱜᱮ ᱚᱞ ᱟᱠᱟᱱᱟ᱾ ᱚᱱᱟ ᱠᱚ ᱟᱨᱦᱚᱸ ᱯᱮ ᱱᱚᱝᱠᱟ ᱡᱩᱲᱟᱹᱣ ᱨᱮ ᱛᱟᱦᱮᱱ ᱯᱮ, ᱱᱚᱝᱠᱟ ᱟᱨᱦᱚᱸ ᱱᱟᱯᱟᱭ ᱱᱟᱯᱟᱭ ᱵᱷᱤᱰᱤᱭᱳ ᱠᱚᱧ ᱟᱹᱜᱩ ᱟᱵᱚᱱᱟ᱾ ᱱᱚᱣᱟ ᱫᱚ ᱢᱟᱱᱮ ᱡᱤᱠᱮ ᱯᱟᱥᱴᱟ ᱠᱷᱚᱱᱤᱧ ᱟᱹᱜᱩ ᱟᱠᱟᱫ ᱵᱚᱱᱟ, ᱵᱟᱝ ᱟᱨ ᱵᱟᱝ ᱞᱟᱥᱮᱨ ᱦᱟᱛᱟᱝ ᱯᱚᱛᱚᱵ ᱠᱷᱚᱱᱟᱜ ᱱᱚᱣᱟ ᱫᱚᱧ ᱟᱹᱜᱩ ᱟᱠᱟᱫᱼᱟ᱾ ᱟᱨ ᱚᱱᱟ ᱯᱚᱨᱮ ᱫᱚ ᱱᱟᱦᱟᱜ ᱟᱨᱦᱚᱸ ᱵᱚᱱ ᱯᱟᱲᱦᱟᱜᱼᱟ᱾ ᱚᱱᱟ ᱯᱚᱨᱮ ᱫᱚ ᱢᱩ ᱴᱩᱰᱟᱹᱜ, ᱜᱟᱹᱞᱦᱟᱹ ᱴᱩᱰᱟᱹᱜ, ᱨᱮᱞᱟ, ᱯᱷᱟᱨᱠᱟ, ᱚᱦᱚᱫ, ᱩᱱᱠᱩ ᱚᱠᱟ ᱞᱮᱠᱟ ᱠᱚ ᱞᱟᱜᱟᱜ ᱠᱟᱱᱟ, ᱚᱱᱟᱧ ᱟᱹᱜᱩ ᱟᱵᱚᱱᱟ, ᱚᱱᱟ ᱵᱚᱱ ᱤᱭᱟᱹᱭᱟ᱾ ᱢᱟ ᱛᱚᱵᱮ ᱛᱮᱦᱮᱧ ᱫᱚ ᱱᱤᱱᱟᱹᱜ ᱜᱮ᱾